ᱪᱮᱫ ᱵᱟᱭᱟ ᱜᱚᱲᱚᱢ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱮᱭ ᱞᱮᱠᱷᱟ, ᱦᱟᱲᱟᱢ, ᱟᱸᱡᱚᱢ ᱞᱮᱢ, ᱟᱸᱡᱚᱢ ᱞᱮᱢ᱾ ᱪᱮᱫ ᱭᱟ ᱱᱚᱝᱠᱟ ᱦᱚᱦᱚᱧ ᱠᱟᱱᱟᱢ? ᱤᱧᱟᱹᱜ ᱮᱨᱤᱭᱟ ᱨᱮ ᱛᱤᱱᱟᱹᱜ ᱨᱮᱥᱯᱮᱠᱴ ᱢᱮᱱᱟᱜᱼᱟ, ᱵᱟᱢ ᱵᱟᱲᱟᱭᱟᱢ ᱥᱮ? ᱵᱟᱲᱟᱭ ᱫᱩᱧ ᱵᱟᱲᱟᱭ ᱜᱮᱭᱟ, ᱢᱮᱱᱠᱷᱟᱱ ᱦᱤᱲᱤᱧ ᱜᱚᱫ ᱠᱮᱜᱼᱟᱹᱧ᱾ ᱫᱚᱦᱲᱟ ᱦᱚᱦᱚᱧ ᱢᱮᱥᱮ, ᱛᱚᱵᱮ ᱟᱢᱟᱜ ᱠᱟᱛᱷᱟ ᱟᱸᱡᱚᱢᱟᱹᱧ᱾ ᱞᱟᱴᱷᱟ ᱨᱟᱭᱵᱟᱨ, ᱟᱸᱡᱚᱢ ᱞᱮᱢ ᱥᱮ᱾ ᱛᱚᱵᱮ ᱪᱮᱫ ᱠᱟᱛᱷᱟ, ᱢᱟ ᱞᱟᱹᱭ ᱛᱟᱵᱚᱱ᱾ ᱠᱟᱛᱷᱟ ᱫᱚ ᱪᱮᱫ ᱦᱚᱸ ᱵᱟᱝ, ᱠᱟᱹᱴᱤᱡ ᱨᱟᱭᱵᱟᱨ ᱧᱚᱜ ᱤᱧ ᱛᱟᱞᱟᱝ ᱢᱮ᱾ ᱚᱦᱚ, ᱱᱚᱣᱟ ᱠᱟᱛᱷᱟ, ᱜᱟᱯᱟ ᱜᱮ ᱦᱤᱡᱩᱜ ᱢᱮᱥᱮ, ᱧᱮᱯᱮᱞ ᱤᱧ ᱤᱫᱤ ᱢᱮᱭᱟ᱾ ᱪᱮᱫ ᱮᱢ ᱦᱚᱦᱚᱭᱮᱫᱼᱟ? ᱤᱧ ᱠᱩᱠᱢᱩᱭᱮᱫ ᱛᱟᱦᱮᱸᱫ, ᱛᱤᱱᱟᱹᱜ ᱪᱚᱨᱚᱠᱤᱧ ᱠᱩᱠᱢᱩᱭᱮᱫ ᱛᱟᱦᱮᱸᱫ, ᱵᱷᱟᱸᱜᱚᱲ ᱠᱮᱫ ᱛᱤᱧᱟᱢ᱾ ᱵᱷᱟᱸᱜᱚᱲ ᱠᱮᱫ ᱛᱤᱧᱟᱹ? ᱦᱮᱸ᱾ ᱢᱟ ᱱᱚᱰᱮ ᱫᱩᱲᱩᱵ ᱧᱚᱜ ᱞᱮᱱ ᱢᱮ ᱢᱟ᱾ ᱪᱮᱫ ᱮᱢ ᱠᱩᱠᱢᱩ ᱠᱟᱱ ᱛᱟᱦᱮᱸᱫ? ᱧᱮᱞᱮᱫ ᱛᱟᱦᱮᱸᱫ᱾ ᱟᱫᱚ ᱠᱩᱠᱢᱩ ᱠᱚᱛᱮ ᱫᱚ ᱪᱮᱫ ᱠᱚᱢ ᱧᱮᱞ ᱠᱮᱜᱼᱟ? ᱠᱩᱠᱢᱩ ᱛᱮ ᱧᱮᱯᱮᱞᱚᱜ ᱤᱧ ᱪᱟᱞᱟᱜ ᱠᱟᱱᱟ᱾ ᱟᱨ ᱪᱮᱫ ᱛᱮᱢ ᱪᱟᱞᱟᱜ ᱠᱟᱱ ᱛᱟᱦᱮᱸᱫ? ᱵᱟᱭᱤᱠ ᱛᱮ ᱥᱮ ᱥᱟᱭᱠᱮᱞ ᱥᱮ ᱦᱮᱞᱤᱠᱟᱯᱴᱟᱨ ᱥᱮ ᱦᱟᱱᱟ ᱩᱰᱟᱹ ᱡᱟᱦᱟᱡᱽ? ᱥᱮᱫᱟᱭ ᱤᱧ ᱜᱚᱲᱚᱢ ᱦᱟᱲᱟᱢ ᱯᱟᱨᱟ ᱰᱟᱝᱨᱟ ᱜᱟᱹᱰᱤ ᱛᱮ ᱧᱮᱯᱮᱞᱚᱜ ᱮ ᱪᱟᱞᱟᱜ ᱠᱟᱱ ᱛᱟᱦᱮᱸᱫ᱾ ᱩᱱᱤ ᱨᱮᱱ ᱜᱚᱲᱚᱢ ᱦᱟᱲᱟᱢ ᱨᱮ ᱜᱚᱲᱚᱢ ᱦᱟᱲᱟᱢ ᱧᱮᱯᱮᱞᱚᱜ ᱠᱚ ᱪᱟᱞᱟᱜ ᱠᱟᱱ ᱛᱟᱦᱮᱸᱫ ᱰᱟᱝᱨᱟ ᱜᱟᱹᱰᱤ ᱛᱮ᱾ ᱤᱧ ᱦᱚᱸ ᱚᱱᱟ ᱰᱟᱝᱨᱟ ᱜᱟᱹᱰᱤ ᱛᱮᱜᱤᱧ ᱪᱟᱞᱟᱜ ᱠᱟᱱ ᱛᱟᱦᱮᱸᱫ᱾ ᱟᱫᱚ ᱪᱮᱫ ᱞᱮᱠᱟᱢ ᱥᱮᱴᱮᱨ ᱞᱮᱱᱟ ᱥᱮ ᱵᱟᱝ? ᱤᱧ ᱥᱮᱴᱮᱨ ᱜᱚᱫᱚᱜ ᱠᱟᱱ ᱛᱟᱦᱮᱸᱫ, ᱤᱱᱟᱹᱜ ᱛᱮᱜᱮ ᱟᱢᱮᱢ ᱦᱚᱦᱚ ᱟᱹᱫᱤᱧᱟ᱾ ᱵᱟ, ᱤᱧ ᱵᱟ᱾ ᱤᱧ ᱫᱚ ᱞᱟᱹᱭᱮᱫ ᱪᱚᱢ ᱡᱟᱹᱯᱤᱫ ᱞᱮᱜᱼᱟ᱾ ᱛᱤᱱᱟᱹᱜ ᱪᱚᱨᱚᱠ ᱠᱩᱠᱢᱩᱧ ᱧᱮᱞᱮᱫ ᱛᱟᱦᱮᱸᱫ, ᱛᱟᱞᱟᱨᱮᱢ ᱰᱤᱥᱴᱟᱵ ᱠᱤᱫᱤᱧᱟ ᱟᱢ᱾ ᱟᱪᱪᱷᱟ, ᱢᱟᱥᱮ ᱞᱟᱹᱭ ᱛᱟᱞᱟᱝ ᱢᱮ, ᱧᱮᱯᱮᱞᱚᱜ ᱨᱮᱫᱚ ᱪᱮᱫ ᱞᱮᱠᱟ ᱠᱚ ᱧᱮᱯᱮᱞᱟ? ᱤᱭᱟᱹ, ᱤᱧ ᱦᱚᱸᱛᱚ ᱧᱮᱯᱮᱞᱚᱜ ᱢᱟ ᱵᱟᱹᱧ ᱵᱟᱰᱟᱭᱟ᱾ ᱵᱟᱢ ᱵᱟᱲᱟᱭᱟ? ᱩᱦᱩᱸ, ᱤᱧ ᱦᱚᱸ ᱵᱟᱹᱧ ᱪᱟᱞᱟᱣ ᱵᱟᱲᱟ ᱟᱠᱟᱱᱟ ᱧᱮᱯᱮᱞ ᱠᱚᱫᱚ᱾ ᱤᱧ ᱢᱟ ᱧᱮᱯᱮᱞᱚᱜ ᱢᱟ ᱵᱟᱹᱧ ᱪᱟᱞᱟᱣ ᱵᱟᱲᱟ ᱟᱠᱟᱱᱟ, ᱚᱱᱮ ᱦᱚᱲ ᱠᱚᱴᱷᱮᱱ ᱠᱷᱚᱱ ᱜᱤᱧ ᱟᱸᱡᱚᱢ ᱵᱟᱲᱟ ᱞᱮᱜᱼᱟ ᱟᱫᱚ᱾ ᱪᱮᱫ ᱠᱚᱢ ᱟᱸᱡᱚᱢ ᱟᱠᱟᱫᱼᱟ, ᱚᱱᱟ ᱠᱚᱨᱮ ᱦᱚᱸ ᱞᱟᱹᱭᱟᱹᱧ ᱢᱮ ᱛᱚ᱾ ᱯᱚᱭᱮᱱᱴ ᱱᱚᱢᱵᱚᱨ 1, ᱞᱩᱛᱩᱨ ᱵᱤᱫ ᱟᱛᱮ ᱟᱸᱡᱚᱢ ᱢᱮ᱾ ᱦᱳᱭ ᱢᱟ, ᱪᱮᱫ ᱞᱟᱹᱭ ᱢᱮ᱾ ᱦᱳᱭ, ᱩᱱᱤ ᱠᱩᱲᱤᱭᱟᱜ ᱫᱚ ᱪᱚᱨᱚᱠ ᱪᱤᱠᱟᱹᱲ ᱢᱩ ᱛᱟᱦᱮᱱ ᱛᱟᱭ ᱢᱟ᱾ ᱟᱫᱚ ᱪᱮᱫ ᱠᱩᱲᱤᱭᱟᱜ ᱫᱚ ᱢᱩ ᱵᱟᱹᱱᱩᱜᱼᱟ? ᱭᱟ, ᱢᱩ ᱫᱚ ᱛᱟᱦᱮᱱ ᱛᱟᱠᱚ ᱜᱮᱭᱟ, ᱟᱫᱚ ᱠᱟᱹᱴᱤᱡ ᱵᱮᱥ ᱪᱚᱨᱚᱠ ᱧᱚᱜ ᱟᱫᱚ᱾ ᱟᱫᱚ ᱪᱤᱠᱟᱹ ᱢᱩ ᱠᱚᱛᱮ ᱫᱚ ᱩᱴᱟᱹ ᱠᱚ ᱜᱟᱱᱚᱜ ᱞᱮᱠᱟ ᱥᱮ? ᱚᱱᱟ ᱫᱚ ᱠᱷᱟᱹᱞᱤ ᱧᱮᱞ ᱵᱟᱲᱟ, ᱧᱮᱞ ᱡᱚᱝ ᱜᱮ ᱟᱫᱚ᱾ ᱟᱸᱡᱚᱢ ᱢᱮ, ᱯᱚᱭᱮᱱᱴ ᱱᱚᱢᱵᱚᱨ 2᱾ ᱦᱩᱭ ᱠᱚᱜ ᱢᱟ ᱦᱟᱴᱟ ᱠᱟᱴᱟ, ᱟᱨ ᱫᱟᱲᱮ ᱠᱚ ᱠᱟᱹᱴᱤᱡ ᱛᱟᱦᱮᱱ ᱛᱟᱭ ᱢᱟ, ᱯᱩᱨᱟᱹ ᱦᱮᱱᱰᱥᱟᱢ ᱜᱮ ᱧᱮᱞᱚᱜ ᱢᱟ᱾ ᱤᱥ, ᱟᱹᱰᱤ ᱠᱚᱲᱟ ᱵᱩᱫᱷᱤ ᱛᱟᱢ ᱫᱮᱭᱟ᱾ ᱭᱟ, ᱱᱚᱝᱠᱟ ᱫᱚ ᱨᱟᱹᱜᱤᱜ ᱠᱚᱨᱮ ᱡᱚᱠᱷᱚᱱ ᱨᱮ ᱛᱟᱣᱟᱜ ᱦᱚᱪᱚᱧ ᱥᱮ ᱪᱮᱫ ᱞᱮᱠᱟ? ᱱᱚᱣᱟ ᱫᱚ ᱵᱟᱹᱧ ᱠᱩᱥᱤᱭᱟᱜ ᱛᱟᱢᱟ᱾ ᱟᱢ 3 ᱱᱚᱢᱵᱚᱨ ᱯᱚᱭᱮᱱᱴ ᱨᱮᱱᱟᱜ ᱞᱟᱹᱭᱟᱹᱧ ᱢᱮ᱾ ᱦᱳ, ᱦᱳ, ᱟᱸᱡᱚᱢ ᱢᱮ, ᱯᱚᱭᱮᱱᱴ ᱱᱚᱢᱵᱚᱨ 3᱾ ᱟᱞᱮᱭᱟᱜ ᱪᱮᱱᱮᱞ ᱥᱟᱵᱥᱠᱨᱟᱭᱤᱵ ᱠᱟᱜ ᱯᱮ ᱟᱨ ᱚᱱᱟ ᱜᱷᱟᱱᱴᱤ ᱪᱤᱱᱦᱟᱹ ᱨᱮ ᱡᱚᱴᱮᱫ ᱯᱮ ᱟᱨ ᱚᱞ ᱨᱮᱦᱚᱸ ᱡᱚᱴᱮᱫ ᱛᱟᱨᱟᱭ ᱯᱮ᱾